ᱤᱧ ᱧᱮᱞ ᱮᱫᱟ ᱪᱮᱫ ᱠᱚ ᱪᱤᱠᱟᱹᱜ ᱠᱟᱱᱟ᱾ ᱟᱥᱟᱢ ᱨᱮᱫᱚ ᱥᱮᱸᱜᱮᱞ ᱡᱩᱞ ᱠᱟᱱᱟ᱾ ᱪᱮᱫ ᱪᱤᱠᱟᱹᱭᱮᱱᱟ? ᱪᱮᱫ ᱛᱮ ᱠᱟᱛᱷᱟ ᱨᱟᱠᱟᱵ ᱟᱠᱟᱱᱟ ᱱᱚᱣᱟ? ᱠᱟᱛᱷᱟ ᱫᱚ ᱨᱟᱠᱟᱵ ᱟᱠᱟᱱᱟ, ᱫᱚᱢᱮ ᱜᱟᱱ ᱰᱟᱝᱨᱟ ᱠᱚ ᱠᱩᱢᱵᱽᱲᱩᱜ ᱠᱟᱱ ᱛᱟᱦᱮᱸ ᱠᱟᱱᱟ᱾ ᱟᱪᱪᱷᱟ᱾ ᱰᱟᱝᱨᱟ ᱠᱚ ᱠᱩᱢᱵᱽᱲᱩᱭᱮᱫ ᱠᱚ ᱛᱟᱦᱮᱸ ᱠᱟᱱᱟ, ᱟᱫᱚ ᱮᱠᱮᱱ ᱥᱟᱱᱛᱟᱲ ᱟᱹᱛᱩ ᱠᱟᱱᱟ, ᱟᱫᱚ ᱩᱱᱠᱩ ᱵᱚᱲᱚ ᱵᱚᱭᱦᱟᱣᱟᱜ ᱜᱟᱹᱰᱤ ᱵᱚᱞᱚ ᱞᱮᱱᱟ᱾ ᱟᱪᱪᱷᱟ᱾ ᱟᱫᱚ ᱟᱵᱚ ᱥᱟᱱᱛᱟᱲ ᱵᱚᱭᱦᱟ ᱫᱚ ᱚᱱᱟ ᱜᱟᱹᱰᱤ ᱛᱤᱸᱜᱩᱭ ᱞᱟᱹᱜᱤᱫ ᱠᱚ ᱨᱩᱠᱟᱹᱣ ᱞᱮᱜᱼᱟ᱾ ᱦᱮᱸ᱾ ᱛᱤᱸᱜᱩ ᱞᱮᱫᱮᱭᱟ, ᱵᱟᱭ ᱛᱤᱸᱜᱩ ᱞᱮᱜᱼᱟ᱾ ᱦᱮᱸ᱾ ᱵᱟᱭ ᱛᱤᱸᱜᱩ ᱞᱮᱫ ᱠᱷᱟᱱ ᱚᱱᱟ ᱥᱠᱟᱨᱯᱤᱭᱳ ᱛᱮᱫᱚ ᱩᱱᱠᱤᱱ ᱵᱟᱨ ᱦᱚᱲ ᱠᱤᱱ ᱛᱟᱦᱮᱸ ᱞᱮᱱᱟ, ᱩᱱᱠᱤᱱ ᱪᱮᱛᱟᱱ ᱛᱮᱜᱮ ᱜᱟᱹᱰᱤ ᱟᱹᱛᱠᱤᱨ ᱠᱮᱜᱼᱟᱭ᱾ ᱦᱮᱸ, ᱥᱟᱱᱛᱟᱲ ᱦᱚᱲ? ᱦᱮᱸ, ᱩᱱᱤ ᱟᱵᱚ ᱥᱟᱱᱛᱟᱲ ᱦᱚᱲ ᱪᱮᱛᱟᱱ ᱛᱮ ᱜᱟᱹᱰᱤ ᱟᱹᱛᱠᱤᱨ ᱠᱮᱜᱼᱟᱭ᱾ ᱟᱫᱚ ᱛᱟᱭᱚᱢ ᱛᱮᱫᱚ ᱢᱤᱫ ᱦᱚᱲ ᱫᱚᱭ ᱵᱟᱡᱟᱣ ᱮᱱᱟ, ᱢᱤᱫ ᱦᱚᱲ ᱫᱚ ᱜᱚᱡ ᱩᱛᱟᱹᱨ ᱮᱱᱟ᱾ ᱰᱨᱟᱭᱵᱷᱟᱨ ᱫᱚ ᱡᱚᱥᱚᱜ ᱞᱮᱠᱟ ᱵᱩᱡᱽ ᱠᱮᱫ ᱠᱷᱟᱱ ᱜᱟᱰᱞᱟ ᱨᱮ ᱟᱹᱛᱠᱤᱨ ᱥᱟᱢᱵᱟᱣ ᱠᱟᱜᱼᱟᱭ ᱜᱟᱹᱰᱤ ᱫᱚ᱾ ᱟᱫᱚ ᱩᱱᱤ ᱠᱚ ᱛᱤᱱᱟᱹᱜ ᱦᱚᱲ ᱪᱚᱠᱚ ᱛᱟᱦᱮᱸ ᱞᱮᱱᱟ, ᱯᱩᱱ ᱦᱚᱲ ᱞᱮᱠᱟ ᱠᱚ ᱞᱟᱹᱭᱮᱫ ᱠᱚᱣᱟ᱾ ᱛᱟᱭᱚᱢ ᱛᱮ ᱢᱤᱫ ᱦᱚᱲ ᱰᱨᱟᱭᱵᱷᱟᱨ ᱫᱚ ᱫᱟᱞ ᱠᱚ ᱫᱟᱞ ᱠᱮᱫᱮᱭᱟ, ᱛᱟᱭᱚᱢ ᱛᱮ ᱡᱚᱛᱚ ᱦᱚᱲ ᱜᱮᱠᱚ ᱫᱟᱞ ᱠᱮᱫ ᱠᱚᱣᱟ᱾ ᱩᱱᱤ ᱢᱤᱫ ᱦᱚᱲ ᱫᱚ ᱫᱟᱞ ᱟᱹᱰᱤ ᱵᱟᱹᱲᱛᱤ ᱥᱤᱨᱤᱭᱟᱥ ᱜᱮ ᱛᱟᱦᱮᱸ ᱞᱮᱱᱟ᱾ ᱦᱟᱥᱯᱟᱛᱟᱞ ᱨᱮᱠᱚ ᱯᱩᱞᱤᱥ ᱯᱨᱚᱥᱟᱥᱚᱱ ᱠᱚ ᱦᱮᱡ ᱮᱱᱟ, ᱤᱱᱟᱹᱜ ᱛᱮᱜᱮ ᱦᱟᱥᱯᱟᱛᱟᱞ ᱠᱚ ᱤᱫᱤ ᱠᱮᱫ ᱠᱚᱣᱟ, ᱩᱱᱤ ᱫᱚ ᱚᱸᱰᱮ ᱜᱮ ᱜᱚᱡ ᱮᱱᱟ᱾ ᱚᱠᱚᱭ ᱰᱨᱟᱭᱵᱷᱟᱨ ᱮ ᱜᱚᱡ ᱮᱱᱟ? ᱦᱮᱸ, ᱰᱨᱟᱭᱵᱷᱟᱨ ᱮ ᱜᱚᱡ ᱮᱱᱟ᱾ ᱡᱚᱦᱟᱨ ᱜᱮ ᱜᱟᱛᱮ ᱠᱚ, ᱟᱯᱮ ᱯᱮ ᱧᱮᱞᱟ ᱥᱟᱱᱟᱢ ᱥᱟᱸᱫᱮᱥ ᱟᱨᱦᱚᱸ ᱫᱤᱱᱟᱹᱢ ᱠᱷᱚᱵᱚᱨ ᱞᱮᱠᱟ ᱛᱮ ᱟᱨᱦᱚᱸ ᱤᱧ ᱜᱮ ᱥᱤᱵ ᱥᱚᱝᱠᱚᱨ ᱢᱩᱨᱢᱩ᱾ ᱛᱮᱦᱮᱧᱟᱜ ᱴᱚᱯᱤᱠᱥ ᱫᱚᱵᱚᱱ ᱜᱟᱞᱢᱟᱨᱟᱜᱼᱟ ᱡᱟᱦᱟᱸ ᱫᱚ ᱟᱥᱟᱢ ᱫᱤᱥᱚᱢ ᱨᱮ ᱥᱮᱸᱜᱮᱞ ᱡᱩᱞᱩᱜ ᱠᱟᱱᱟ ᱚᱱᱟ ᱵᱟᱠᱷᱨᱟ ᱛᱮ᱾ ᱡᱟᱦᱟᱸ ᱟᱥᱟᱢ ᱫᱤᱥᱚᱢ ᱨᱮ ᱢᱤᱫᱴᱮᱱ ᱥᱮᱸᱜᱮᱞ ᱞᱟᱜᱟᱣ ᱠᱟᱱᱟ, ᱚᱱᱟ ᱟᱹᱰᱤ ᱫᱩᱠ ᱨᱮᱭᱟᱜ ᱜᱷᱚᱴᱱᱟ᱾ ᱛᱚ ᱛᱷᱚᱲᱟ ᱜᱮ ᱚᱱᱟ ᱵᱟᱠᱷᱨᱟ ᱛᱮᱧ ᱞᱟᱹᱭ ᱛᱟᱵᱚᱱᱟ, ᱟᱨ ᱚᱱᱟ ᱥᱟᱶᱛᱮ ᱡᱟᱦᱟᱸ ᱵᱷᱤᱰᱤᱭᱳ ᱠᱞᱤᱯᱥ ᱞᱟᱦᱟᱨᱮ ᱠᱚᱞ ᱨᱮᱠᱚᱨᱰᱤᱝ ᱯᱮ ᱟᱸᱡᱚᱢ ᱠᱮᱜᱼᱟ, ᱯᱟᱥᱮᱡ ᱯᱮ ᱵᱟᱰᱟᱭ ᱠᱮᱜᱼᱟ ᱡᱮ ᱛᱤᱱᱟᱹᱜ ᱢᱟᱨᱟᱝ ᱥᱮᱸᱜᱮᱞ ᱞᱟᱜᱟᱣ ᱠᱟᱱᱟ᱾ ᱛᱚ ᱚᱱᱟ ᱞᱟᱹᱜᱤᱫ ᱛᱮ ᱡᱟᱦᱟᱸ ᱛᱤᱱᱟᱹᱜ ᱟᱵᱚ ᱵᱷᱟᱨᱚᱛ ᱫᱤᱥᱚᱢ ᱨᱮ ᱥᱟᱱᱛᱟᱲ ᱦᱮᱱᱟᱜ ᱵᱚᱱᱟ, ᱡᱚᱛᱚ ᱠᱚᱛᱮ ᱩᱱᱠᱩ ᱜᱚᱲᱚ ᱟᱵᱚ ᱠᱷᱟᱡ, ᱡᱟᱦᱟᱸ ᱛᱤᱱᱟᱹᱜ ᱜᱮ ᱛᱷᱚᱲᱟ ᱛᱷᱚᱲᱟ ᱠᱟᱛᱮ, ᱛᱚ ᱟᱹᱰᱤ ᱵᱮᱥ ᱦᱩᱭ ᱠᱚᱜᱼᱟ᱾ ᱟᱨ ᱡᱟᱦᱟᱸ ᱚᱱᱟ ᱠᱷᱚᱱᱟᱜ ᱵᱷᱤᱰᱤᱭᱳ ᱠᱞᱤᱯᱥ ᱯᱮ ᱧᱮᱞᱟ ᱡᱮ ᱪᱮᱫ ᱞᱮᱠᱟ ᱩᱱᱠᱩ ᱟᱠᱚ ᱚᱱᱟ ᱟᱛᱳ ᱠᱷᱚᱱᱟᱜ ᱵᱟᱦᱨᱮ ᱛᱮᱠᱚ ᱪᱟᱞᱟᱜ ᱠᱟᱱᱟ, ᱢᱟᱱᱮ ᱟᱠᱚᱣᱟᱜ ᱫᱚ ᱪᱮᱫ ᱜᱮ ᱵᱟᱝ ᱥᱟᱨᱮᱡ ᱞᱮᱱᱟ᱾ ᱡᱟᱦᱟᱸ ᱱᱤᱛᱚᱜ ᱫᱚ ᱦᱩᱲᱩ ᱵᱚᱱ ᱫᱟᱞ ᱟᱫᱮᱨ ᱠᱟᱜ ᱛᱟᱦᱮᱱᱟ, 100 ᱢᱚᱱ ᱥᱮ 50-60 ᱢᱚᱱ, ᱡᱟᱦᱟᱸ ᱛᱤᱱᱟᱹᱜ ᱦᱩᱲᱩ ᱥᱟᱱᱟᱢ ᱨᱟᱯᱟᱜ ᱮᱱ ᱛᱟᱠᱚᱣᱟ᱾ ᱟᱨᱦᱚᱸ ᱚᱱᱟ ᱠᱷᱚᱱ ᱦᱟᱦᱟᱲᱟ ᱜᱷᱚᱴᱱᱟ ᱫᱚ ᱢᱤᱫᱴᱮᱱ ᱦᱟᱲᱟᱢ ᱵᱩᱲᱦᱤ ᱵᱟᱨᱭᱟ ᱠᱤᱱ ᱛᱟᱦᱮᱸ ᱠᱟᱱᱟ᱾ ᱩᱱᱠᱤᱱ ᱦᱟᱲᱟᱢ ᱵᱩᱲᱦᱤ ᱫᱚ ᱦᱟᱲᱟᱢ ᱫᱚᱭ ᱨᱩᱣᱟᱹᱜ ᱠᱟᱱ ᱛᱟᱦᱮᱱᱟ, ᱢᱮᱱᱠᱷᱟᱱ ᱥᱮᱸᱜᱮᱞ ᱠᱚ ᱞᱟᱜᱟᱣ ᱮᱫᱟ ᱩᱱᱠᱩ ᱮᱴᱟᱜ ᱡᱟᱹᱛ᱾ ᱟᱨ ᱚᱱᱟ ᱵᱩᱲᱦᱤ ᱫᱚ ᱫᱟᱹᱲ ᱫᱟᱲᱮᱭᱟᱫᱟᱭ, ᱚᱸᱰᱮ ᱠᱷᱚᱱᱟᱜ ᱫᱟᱹᱲ ᱠᱮᱜᱼᱟ᱾ ᱟᱨ ᱞᱟᱹᱭ ᱟᱠᱚ ᱠᱟᱱᱟ ᱡᱮ ᱵᱚᱞᱮ ᱦᱟᱲᱟᱢ ᱫᱚ ᱚᱱᱟ ᱚᱲᱟᱜ ᱨᱮᱜᱮᱧ ᱵᱟᱹᱜᱤ ᱠᱟᱣᱫᱮᱭᱟ᱾ ᱢᱮᱱᱠᱷᱟᱱ ᱩᱱᱤ ᱦᱟᱲᱟᱢ ᱦᱚᱸ ᱛᱟᱭᱚᱢ ᱛᱮ ᱟᱛᱳ ᱦᱚᱲ ᱦᱮᱡ ᱠᱟᱛᱮ ᱡᱩᱞᱩᱜ ᱥᱮᱸᱜᱮᱞ ᱠᱷᱚᱱ ᱫᱚᱱ ᱯᱟᱨᱚᱢ ᱠᱟᱛᱮ ᱩᱱᱤ ᱦᱟᱲᱟᱢ ᱠᱚ ᱩᱰᱩᱠ ᱠᱮᱫᱮᱭᱟ ᱟᱨ ᱩᱱᱤ ᱦᱚᱸ ᱥᱮᱸᱜᱮᱞ ᱛᱮᱭ ᱞᱚ ᱟᱠᱟᱱᱟ, ᱱᱚᱝᱠᱟ ᱵᱟᱰᱟᱭᱚᱜ ᱠᱟᱱᱟ, ᱦᱟᱥᱯᱟᱛᱟᱞ ᱨᱮ ᱦᱮᱱᱟᱭᱟ᱾ ᱛᱚ ᱱᱚᱣᱟ ᱨᱮᱭᱟᱜ ᱠᱟᱨᱚᱱ ᱫᱚ ᱱᱚᱣᱟ ᱠᱟᱱᱟ, ᱡᱟᱦᱟᱸ ᱫᱚ ᱥᱟᱠᱨᱟᱛ ᱦᱤᱞᱳᱜ ᱛᱟᱦᱮᱸ ᱠᱟᱱᱟ, ᱥᱮᱸᱫᱽᱨᱟ ᱠᱚ ᱩᱰᱩᱠ ᱞᱮᱱᱟ ᱟᱜᱼᱥᱟᱨ ᱞᱟᱹᱭᱛᱮ, ᱟᱨ ᱚᱱᱟ ᱠᱚᱨᱮ ᱟᱹᱰᱤ ᱟᱸᱴ ᱰᱟᱝᱨᱟ ᱠᱚ ᱟᱹᱛᱠᱤᱨᱚᱜ ᱠᱟᱱᱟ᱾ ᱛᱚ ᱰᱟᱝᱨᱟ ᱠᱚ ᱟᱹᱛᱠᱤᱨᱚᱜ ᱠᱟᱱ ᱠᱷᱟᱱ ᱢᱤᱫᱴᱮᱱ ᱵᱳᱞᱮᱨᱳ ᱩᱱᱠᱩ ᱟᱛᱳ ᱛᱮ ᱵᱚᱞᱚ ᱞᱮᱱᱟ᱾ ᱩᱱᱠᱩ ᱟᱛᱳ ᱛᱮ ᱵᱚᱞᱚ ᱞᱮᱱᱟ ᱚᱱᱟ ᱵᱳᱞᱮᱨᱳ᱾ ᱛᱚ ᱩᱱᱠᱩ ᱦᱚᱲ ᱡᱚᱠᱷᱚᱱ ᱥᱮᱸᱫᱽᱨᱟ ᱠᱷᱚᱱ ᱠᱚ ᱨᱩᱣᱟᱹᱲᱚᱜ ᱠᱟᱱᱟ, ᱛᱚ ᱩᱱ ᱚᱠᱛᱮ ᱩᱱᱠᱩ ᱵᱳᱞᱮᱨᱳ ᱣᱟᱞᱟ ᱠᱚ ᱧᱟᱢ ᱠᱮᱜᱼᱟ, ᱛᱚ ᱩᱱᱠᱩ ᱠᱚ ᱨᱩᱠᱟᱹᱣᱮᱫ ᱠᱟᱱ ᱛᱟᱦᱮᱱᱟ᱾ ᱛᱚ ᱩᱱᱤ ᱵᱳᱞᱮᱨᱳ ᱦᱚᱸ ᱵᱟᱭ ᱛᱤᱸᱜᱩ ᱞᱮᱫᱟ, ᱭᱟᱱᱤ ᱵᱟᱝ ᱫᱚ ᱢᱮᱱᱮᱫ ᱠᱟᱱ ᱛᱟᱦᱮᱸ ᱟᱜᱼᱥᱟᱨ ᱦᱮᱱᱟᱜ ᱛᱟᱠᱚᱣᱟ, ᱚᱱᱟ ᱛᱤᱸᱜᱩ, ᱚᱱᱟ ᱛᱮ ᱵᱟᱭ ᱛᱤᱸᱜᱩ ᱞᱮᱱᱟ᱾ ᱡᱚᱠᱷᱚᱱ ᱚᱱᱟ ᱛᱮ ᱵᱟᱭ ᱛᱤᱸᱜᱩ ᱞᱮᱱ ᱠᱷᱟᱱ ᱩᱱᱠᱩᱣᱟᱜ ᱥᱚᱠ ᱯᱟᱭᱫᱟ ᱮᱱᱟ ᱡᱮ ᱵᱚᱞᱮ ᱩᱱᱠᱩ ᱠᱩᱢᱵᱽᱲᱩ ᱠᱟᱱ ᱜᱮᱭᱟ ᱠᱚ᱾ ᱛᱚ ᱠᱩᱢᱵᱽᱲᱩ ᱠᱟᱱ ᱠᱷᱟᱱ ᱳᱭ ᱠᱚ ᱮᱥᱮᱫ ᱨᱮᱭᱟᱜ ᱯᱩᱨᱟᱹ ᱠᱚ ᱡᱳᱨ ᱠᱮᱜᱼᱟ᱾ ᱛᱚ ᱵᱟᱨᱭᱟ ᱦᱚᱲ ᱩᱱᱠᱤᱱ ᱥᱟᱢᱟᱝ ᱨᱮᱠᱤᱱ ᱦᱮᱡ ᱮᱱᱟ, ᱩᱱᱠᱤᱱ ᱵᱟᱱᱟᱨ ᱮ ᱴᱷᱚᱠᱚᱨ ᱠᱮᱫ ᱠᱤᱱᱟ᱾ ᱟᱨ ᱚᱸᱰᱮ ᱜᱮ ᱢᱤᱫᱴᱮᱱ ᱫᱚ ᱦᱟᱥᱯᱟᱛᱟᱞ ᱠᱚ ᱤᱫᱤ ᱠᱮᱫᱮ, ᱛᱤᱭᱳᱜ ᱠᱮᱫᱮ ᱜᱮᱭᱟ, ᱞᱮᱠᱤᱱ ᱜᱚᱡ ᱮᱱᱟᱭ᱾ ᱡᱚᱵ ᱩᱱᱤ ᱜᱚᱡ ᱮᱱ ᱠᱷᱟᱱ ᱫᱚ ᱯᱩᱨᱟᱹ ᱩᱱᱠᱩ ᱛᱟᱭᱚᱢ ᱥᱮᱫ ᱠᱷᱚᱱᱟᱜ ᱯᱷᱤᱨ ᱞᱟᱜᱟ ᱠᱚ ᱫᱷᱩᱨᱟᱹᱣ ᱮᱱᱟ᱾ ᱞᱟᱜᱟ ᱠᱚ ᱫᱷᱩᱨᱟᱹᱣ ᱮᱱ ᱠᱷᱟᱱ ᱫᱚ ᱩᱱ ᱜᱷᱟᱹᱲᱤᱡ ᱤᱴᱟᱹ ᱛᱮᱠᱚ ᱛᱤᱧ ᱠᱮᱜᱼᱟ᱾ ᱟᱨ ᱛᱟᱭᱚᱢ ᱥᱮᱫ ᱠᱷᱚᱱ ᱡᱚᱠᱷᱚᱱ ᱰᱨᱟᱭᱵᱷᱟᱨ ᱡᱚᱥᱚ ᱞᱮᱠᱟᱭ ᱵᱩᱡᱷᱟᱹᱣ ᱠᱮᱜᱼᱟ, ᱛᱚ ᱢᱤᱫᱴᱮᱱ ᱜᱟᱹᱰᱤ ᱫᱚ ᱜᱟᱰᱟ ᱨᱮ ᱵᱚᱞᱚᱭᱮᱱᱟ᱾ ᱟᱨ ᱛᱚᱠᱷᱚᱱ ᱚᱸᱰᱮ ᱠᱷᱚᱱᱟᱜ ᱚᱨ ᱩᱰᱩᱠ ᱠᱟᱛᱮ ᱰᱨᱟᱭᱵᱷᱟᱨ ᱵᱩᱜᱤ ᱛᱮᱠᱚ ᱫᱟᱞ ᱠᱮᱫᱮᱭᱟ᱾ ᱱᱚᱝᱠᱟ ᱠᱚ ᱫᱟᱞ ᱠᱮᱫᱮᱭᱟ, ᱩᱱᱤ ᱫᱚ ᱜᱚᱡ ᱮᱱᱟᱭ ᱚᱸᱰᱮ ᱜᱮ᱾ ᱟᱨ ᱡᱟᱦᱟᱸ ᱯᱩᱱ ᱦᱚᱲ ᱚᱱᱟ ᱜᱟᱹᱰᱤ ᱨᱮᱠᱚ ᱛᱟᱦᱮᱸ ᱠᱟᱱᱟ ᱪᱤᱞᱤ, ᱟᱨ ᱩᱱᱠᱩ ᱫᱚ ᱦᱟᱥᱯᱟᱛᱟᱞ ᱠᱚ ᱤᱫᱤ ᱠᱮᱫ ᱠᱚᱣᱟ, ᱥᱟᱭᱟᱫ ᱩᱱᱠᱩ ᱫᱚ ᱴᱷᱤᱠ ᱜᱮ ᱦᱮᱱᱟᱜ ᱠᱚᱣᱟ᱾ ᱛᱚ ᱱᱚᱝᱠᱟ ᱠᱟᱛᱮ ᱟᱹᱰᱤ ᱟᱸᱴ ᱜᱚᱨᱚᱢ ᱮᱱᱟ ᱢᱟᱦᱚᱞ᱾ ᱛᱚ ᱯᱩᱨᱟᱹ ᱢᱟᱦᱚᱞ ᱜᱚᱨᱚᱢ ᱮᱱ ᱠᱷᱟᱱ ᱫᱚ ᱩᱱᱠᱩ ᱪᱷᱟᱹᱛᱤᱠ ᱡᱟᱹᱛ ᱫᱚ ᱪᱮᱫ ᱠᱚ ᱪᱤᱠᱟᱹ ᱠᱮᱫᱟ, ᱡᱟᱦᱟᱸ ᱵᱚᱰᱚ ᱡᱟᱹᱛᱤ ᱦᱮᱱᱟᱜ ᱠᱚᱣᱟ, ᱩᱱᱠᱩ ᱫᱚ ᱧᱤᱫᱟᱹ ᱥᱮᱫ ᱦᱮᱡ ᱠᱟᱛᱮ ᱩᱱᱠᱩᱣᱟᱜ ᱚᱲᱟᱜ, ᱡᱟᱦᱟᱸ ᱛᱤᱱᱟᱹᱜ 25-26ᱴᱤ ᱚᱲᱟᱜ ᱛᱟᱦᱮᱸ ᱠᱟᱱᱟ ᱚᱱᱟ ᱟᱹᱛᱩ ᱨᱮ, ᱥᱟᱱᱟᱢ ᱚᱲᱟᱜ ᱨᱮ ᱥᱮᱸᱜᱮᱞ ᱠᱚ ᱞᱟᱜᱟᱣ ᱮᱫᱟ᱾ ᱛᱚ ᱥᱟᱱᱟᱢ ᱢᱤᱫᱴᱮᱱ ᱵᱚᱭᱦᱟ ᱨᱮᱱ ᱥᱩᱠᱨᱤ ᱠᱚ ᱛᱟᱦᱮᱸ ᱠᱟᱱ ᱛᱟᱭᱟ, ᱩᱱᱠᱩ ᱥᱩᱠᱨᱤ ᱦᱚᱸᱠᱚ ᱟᱹᱛᱠᱤᱨ ᱪᱟᱵᱟ ᱠᱮᱫ ᱠᱚᱣᱟ᱾ ᱟᱨ ᱜᱟᱹᱭ ᱰᱟᱝᱨᱟ ᱡᱟᱦᱟᱸ ᱛᱤᱱᱟᱹᱜ ᱠᱚ ᱛᱟᱦᱮᱸ ᱠᱟᱱᱟ, ᱢᱮᱨᱚᱢ ᱵᱷᱤᱰᱤ ᱠᱚ, ᱥᱟᱱᱟᱢ ᱥᱟᱶᱛᱮ ᱠᱤᱪᱨᱤᱡ ᱠᱷᱟᱹᱰᱩᱣᱟᱹᱜ ᱦᱚᱸ ᱛᱤᱱᱟᱹᱜ ᱛᱟᱦᱮᱸ ᱠᱟᱱ ᱛᱟᱠᱚᱣᱟ, ᱚᱱᱟ ᱠᱚᱦᱚᱸ ᱨᱟᱯᱟᱜ ᱮᱱ ᱛᱟᱠᱚᱣᱟ᱾ ᱟᱨᱦᱚᱸ ᱱᱚᱝᱠᱟ ᱵᱟᱰᱟᱭᱚᱜ ᱠᱟᱱᱟ ᱡᱮ ᱢᱤᱫ ᱚᱲᱟᱜ ᱨᱮ 1 ᱞᱟᱠᱷ ᱴᱟᱠᱟ ᱛᱟᱦᱮᱸ ᱠᱟᱱ ᱛᱟᱠᱚᱣᱟ, ᱚᱱᱟ ᱥᱟᱱᱟᱢ ᱦᱚᱸ ᱨᱟᱯᱟᱜ ᱮᱱ ᱛᱟᱠᱚᱣᱟ᱾ ᱛᱚ ᱱᱚᱝᱠᱟ ᱞᱮᱠᱟᱛᱮ ᱩᱱᱠᱩ ᱠᱚᱣᱟᱜ ᱫᱚ ᱮᱠᱟᱞᱛᱮ ᱮᱠᱫᱚᱢ ᱩᱡᱟᱹᱲ ᱪᱟᱵᱟᱭᱮᱱ ᱛᱟᱠᱚᱣᱟ᱾ ᱟᱨ ᱤᱱᱟᱹ ᱠᱟᱛᱮ ᱟᱵᱚ ᱱᱚᱣᱟ ᱡᱟᱹᱥᱛᱤ ᱫᱚ ᱤᱧ ᱫᱚ ᱵᱟᱹᱧ ᱢᱮᱱ ᱛᱟᱵᱚᱱᱟ᱾ ᱛᱚ ᱚᱱᱟ ᱟᱥᱟᱢ ᱫᱤᱥᱚᱢ ᱨᱮᱱ ᱡᱟᱦᱟᱸ ᱢᱤᱫᱴᱮᱱ ᱦᱤᱨᱳ ᱦᱮᱱᱟᱭᱟ, ᱡᱟᱦᱟᱸᱭ ᱫᱚ ᱯᱨᱤᱭᱟ ᱦᱮᱢᱵᱨᱚᱢ ᱵᱚᱱ ᱵᱟᱲᱟᱭ ᱜᱮᱭᱟ, ᱯᱨᱤᱭᱚ ᱦᱮᱢᱵᱨᱚᱢ, ᱩᱱᱤ ᱟᱨ ᱥᱟᱶᱛᱮ ᱟᱵᱚ ᱡᱷᱟᱲᱠᱷᱚᱸᱰ ᱨᱮᱱ ᱡᱟᱦᱟᱸ ᱞᱚᱠᱠᱷᱚᱱ ᱥᱚᱨᱮᱱ, ᱱᱩᱠᱤᱱᱟᱜ ᱠᱚᱞ ᱨᱮᱠᱚᱨᱰᱤᱝ ᱵᱚᱱ ᱟᱸᱡᱚᱢᱟ᱾ ᱫᱚ ᱱᱤᱛᱚᱜ ᱡᱟᱦᱟᱸ ᱛᱤᱱᱟᱹᱜ 29ᱴᱤ ᱯᱷᱮᱢᱤᱞᱤ, ᱡᱟᱦᱟᱸ ᱛᱤᱱᱟᱹᱜ ᱚᱲᱟᱜ ᱠᱚ ᱡᱮᱨᱮᱲ ᱟᱠᱟᱫ ᱥᱮ, ᱟᱪᱪᱷᱟ᱾ ᱮᱠᱫᱚᱢ ᱩᱱᱠᱩ ᱚᱲᱟᱜ ᱨᱮ ᱪᱮᱫ ᱦᱚᱸ ᱵᱟᱝ ᱥᱟᱨᱮᱡ ᱟᱠᱟᱱᱟ, ᱪᱮᱫ ᱦᱚᱸ ᱵᱟᱝ᱾ ᱟᱨᱮ᱾ ᱮᱠᱫᱚᱢ ᱪᱮᱫ ᱦᱚᱸ ᱵᱟᱹᱱᱩᱜᱼᱟ᱾ ᱟᱫᱚᱢ ᱚᱲᱟᱜ ᱨᱮ, ᱢᱤᱫᱴᱮᱱ ᱚᱲᱟᱜ ᱨᱮ ᱫᱚ ᱥᱩᱠᱨᱤ ᱯᱷᱟᱨᱟᱢ ᱛᱟᱦᱮᱸ ᱠᱟᱱ ᱛᱟᱭᱟ᱾ ᱟᱪᱪᱷᱟ᱾ ᱥᱩᱠᱨᱤ ᱯᱷᱟᱨᱟᱢ ᱠᱷᱚᱱ 22ᱴᱤ ᱥᱩᱠᱨᱤ ᱠᱚ ᱟᱫ ᱱᱟ᱾ 22ᱴᱤ ᱥᱩᱠᱨᱤ? 22ᱴᱤ ᱥᱩᱠᱨᱤ, ᱦᱳᱭ᱾ ᱦᱮᱸ᱾ ᱟᱨ ᱢᱤᱫᱴᱮᱱ ᱜᱚᱜᱚ ᱦᱚᱲ ᱴᱷᱮᱱ ᱞᱤᱧ ᱪᱟᱞᱟᱣ ᱞᱮᱱᱟ, ᱩᱱᱤ ᱫᱚ ᱨᱟᱺᱰᱤ ᱢᱟᱹᱣᱡᱤ ᱠᱟᱱᱟᱭ᱾ ᱦᱮᱸ᱾ ᱩᱱᱤ ᱴᱷᱮᱱ ᱫᱚ, ᱩᱱᱤ ᱨᱮᱱ ᱪᱟᱨᱴᱤ ᱢᱮᱨᱚᱢ ᱠᱚ ᱛᱟᱦᱮᱸ ᱠᱟᱱᱟ, ᱩᱱᱠᱩ ᱩᱱᱤ ᱨᱮᱱ ᱦᱚᱸᱠᱚ ᱟᱫ ᱮᱱᱟ᱾ ᱦᱮᱸ᱾ ᱥᱤᱢ ᱥᱩᱠᱨᱤ ᱦᱚᱸᱠᱚ ᱟᱫ ᱟᱠᱟᱱ ᱛᱟᱠᱚᱣᱟ᱾ ᱟᱨ ᱦᱩᱲᱩ, ᱱᱮᱛᱟᱨ ᱢᱟ ᱪᱟᱥᱚᱜ ᱫᱤᱱ ᱠᱟᱱᱟ᱾ ᱦᱮᱸ᱾ ᱤᱨ ᱫᱤᱱ ᱠᱟᱱᱟ, ᱛᱚ ᱯᱨᱚᱛᱮᱠ ᱚᱲᱟᱜ ᱨᱮᱜᱮ ᱢᱤᱱᱤᱢᱟᱢ 10 ᱢᱚᱱ ᱦᱩᱲᱩ, ᱢᱤᱱᱤᱢᱟᱢ᱾ ᱟᱪᱪᱷᱟ᱾ 10 ᱢᱚᱱ ᱠᱷᱚᱱ 60-70 ᱢᱚᱱ ᱦᱟᱹᱵᱤᱡ ᱦᱩᱲᱩ ᱞᱚ ᱟᱠᱟᱱ ᱛᱟᱠᱚᱣᱟ᱾ ᱪᱟᱣᱞᱮ, ᱱᱚᱛᱮ ᱱᱮᱛᱟᱨ ᱫᱚ ᱤᱭᱟᱹ ᱠᱟᱱᱛᱮ, ᱟᱸᱜᱷᱟᱲ ᱫᱤᱱ ᱠᱟᱱᱛᱮ ᱪᱟᱣᱞᱮ ᱦᱚᱸ ᱚᱱᱠᱟ 1 ᱢᱚᱱ, ᱠᱚᱢ ᱥᱮ ᱠᱚᱢ 20-25 ᱠᱮᱡᱤ ᱪᱟᱣᱞᱮ ᱠᱟᱛᱮ ᱠᱚ ᱫᱚᱦᱚ ᱠᱟᱜᱼᱟ᱾ ᱪᱟᱣᱞᱮ ᱞᱚ ᱟᱠᱟᱱ ᱛᱟᱠᱚᱣᱟ, ᱠᱤᱪᱨᱤᱡ ᱠᱷᱟᱹᱰᱩᱣᱟᱹᱜ ᱡᱚᱛᱚ ᱞᱚ ᱟᱠᱟᱱᱟ᱾ ᱟᱪᱪᱷᱟ᱾ ᱯᱟᱞᱮᱝ, ᱪᱟᱫᱚᱨ, ᱡᱟᱦᱟᱸ ᱴᱩᱠᱩᱡ ᱛᱷᱟᱹᱨᱤ ᱵᱟᱹᱴᱤ ᱠᱚ, ᱱᱚᱣᱟ ᱠᱟᱛᱮ ᱥᱤᱞᱤᱱᱰᱟᱨ ᱠᱚᱠᱚ ᱵᱨᱟᱥ ᱠᱟᱜᱼᱟ᱾ ᱥᱤᱞᱤᱱᱰᱟᱨ ᱠᱚ? ᱥᱤᱞᱤᱱᱰᱟᱨ ᱠᱚᱦᱚᱸ ᱠᱚ ᱵᱨᱟᱥ ᱠᱟᱜᱼᱟ᱾ ᱵᱟᱨᱭᱟ ᱚᱲᱟᱜ ᱨᱮ ᱥᱤᱞᱤᱱᱰᱟᱨ ᱠᱚ ᱵᱨᱟᱥ ᱠᱟᱜᱼᱟ, ᱯᱩᱨᱟᱹ ᱜᱷᱟᱰᱞᱟ ᱟᱠᱟᱱᱟ᱾ ᱱᱚᱝᱠᱟ ᱚᱲᱮᱡ ᱪᱟᱞᱟᱣ ᱠᱟᱱᱟ, ᱯᱩᱨᱟᱹ ᱴᱤᱱ ᱪᱮᱛᱟᱱ ᱚᱱᱟ ᱪᱷᱟᱫᱽ ᱠᱚ ᱚᱲᱮᱡ ᱩᱛᱟᱹᱨ ᱟᱠᱟᱱᱟ ᱱᱚᱣᱟ ᱤᱭᱟᱹᱛᱮ᱾ ᱟᱪᱪᱷᱟ ᱵᱟᱹᱵᱩ, ᱢᱤᱫᱴᱟᱝ ᱠᱟᱛᱷᱟ ᱞᱟᱹᱭᱟᱹᱧ ᱢᱮ, ᱡᱟᱦᱟᱸᱭ ᱦᱚᱲ ᱠᱚ ᱠᱷᱚᱛᱤ ᱟᱠᱟᱱᱟ ᱱᱚᱣᱟ ᱛᱟᱞᱟᱨᱮ? ᱵᱟᱝ, ᱵᱟᱝ, ᱦᱚᱲ ᱫᱚ ᱵᱟᱠᱚ, ᱦᱚᱲ ᱫᱚ ᱢᱤᱫᱴᱟᱝ ᱦᱟᱲᱟᱢ ᱦᱚᱲᱮ ᱛᱟᱦᱮᱸ ᱠᱟᱱᱟ, ᱩᱱᱠᱤᱱ ᱫᱚ ᱢᱤᱫᱴᱟᱝ ᱜᱷᱟᱨᱚᱸᱡᱽ ᱨᱮ ᱦᱟᱲᱟᱢ ᱵᱩᱰᱷᱤ ᱠᱤᱱ ᱛᱟᱦᱮᱸ ᱞᱮᱱᱟ᱾ ᱟᱪᱪᱷᱟ᱾ ᱩᱱᱤ ᱦᱟᱲᱟᱢ ᱫᱚᱭ ᱨᱩᱣᱟᱹᱜ ᱛᱟᱦᱮᱸᱫ, ᱟᱫᱚ ᱩᱱᱤ ᱫᱚ ᱚᱲᱟᱜ ᱵᱷᱤᱛᱤᱨ ᱨᱮᱜᱮ ᱛᱟᱦᱮᱸ ᱞᱮᱱᱟ᱾ ᱟᱪᱪᱷᱟ᱾ ᱟᱫᱚ ᱩᱱᱤ ᱫᱚ ᱵᱟᱭ ᱛᱟᱲᱟᱢ ᱫᱟᱲᱮᱭᱟᱜᱼᱟ, ᱛᱟᱲᱟᱢ᱾ ᱮ ᱵᱟᱵᱟ ᱨᱮ᱾ ᱵᱟᱦᱨᱮ ᱠᱷᱚᱱ ᱠᱚ ᱡᱷᱩᱸᱰᱤᱭᱟᱫᱟ, ᱚᱲᱟᱜ ᱠᱚ ᱡᱷᱩᱸᱰᱤᱭᱟᱫᱟ ᱠᱷᱟᱱ ᱫᱚ ᱩᱱᱤ ᱫᱚ ᱵᱷᱤᱛᱨᱤ ᱠᱷᱚᱱ ᱨᱟᱹᱜᱤ ᱛᱮᱜᱮ ᱛᱟᱦᱮᱸᱭᱮᱱᱟ᱾ ᱟᱫᱚ ᱩᱱᱠᱩ ᱡᱚᱠᱷᱚᱱ ᱠᱚ ᱪᱟᱞᱟᱣ ᱞᱮᱱᱟ, ᱚᱱᱟ ᱠᱚᱨᱮᱱ ᱦᱚᱲ ᱠᱚ ᱵᱟᱰᱟᱭ ᱠᱮᱫᱟ, ᱧᱮᱞ ᱠᱮᱫᱟ ᱠᱚ ᱩᱱᱤ ᱢᱟ ᱵᱟᱹᱱᱩᱭᱟ᱾ ᱵᱩᱰᱷᱤ ᱢᱟᱭ ᱫᱟᱹᱲ ᱠᱮᱜᱼᱟ᱾ ᱩᱱᱤ ᱵᱩᱰᱷᱤ ᱠᱚ ᱠᱩᱞᱤ ᱠᱮᱫᱮᱭᱟ, ᱞᱟᱹᱭ ᱫᱮᱭᱟ ᱠᱚ ᱦᱟᱲᱟᱢ ᱫᱚ ᱚᱲᱟᱜ ᱨᱮᱜᱮ ᱢᱮᱱᱟᱭᱟ, ᱵᱟᱭ ᱛᱟᱲᱟᱢ ᱫᱟᱲᱮᱭᱟᱜ ᱠᱟᱱᱟ, ᱧᱤᱨ ᱵᱟᱹᱜᱤ ᱦᱚᱴᱚ ᱟᱫᱮᱭᱟ᱾ ᱛᱟᱭᱚᱢ ᱛᱮ ᱦᱚᱲ ᱪᱟᱞᱟᱣ ᱠᱟᱛᱮ ᱚᱱᱮ ᱚᱱᱟ ᱡᱚᱨᱚᱜ ᱡᱩᱞᱩᱜ ᱥᱮᱸᱜᱮᱞ ᱠᱷᱚᱱ ᱚᱱᱮ ᱵᱷᱤᱛᱨᱤ ᱠᱷᱚᱱ ᱠᱚ ᱩᱰᱩᱠ ᱠᱮᱫᱮᱭᱟ᱾ ᱟᱫᱚ ᱩᱱᱤ ᱢᱤᱫ ᱱᱟᱠᱷᱟ ᱟᱲᱮ ᱟᱲᱮ ᱛᱮ ᱤᱭᱟᱹᱣ ᱠᱟᱱᱟ, ᱟᱛᱟᱨ ᱟᱠᱟᱱᱟ᱾ ᱟᱛᱟᱨ ᱟᱠᱟᱱᱟᱭ᱾ ᱢᱤᱫ ᱱᱟᱠᱷᱟ ᱵᱚᱦᱚᱜ, ᱦᱮᱸ, ᱛᱤ ᱠᱚ, ᱦᱚᱲᱢᱚ ᱠᱚ ᱟᱛᱟᱨ ᱟᱠᱟᱱᱟᱭ᱾ ᱟᱫᱚ ᱱᱤᱛᱚᱜ ᱫᱚ ᱦᱚᱥᱯᱤᱴᱟᱞ ᱨᱮ ᱮᱰᱢᱤᱴ ᱮᱱᱟᱭ᱾ ᱟᱨ ᱦᱚᱞᱟ ᱫᱚ ᱤᱧ ᱵᱟᱹᱧ ᱦᱤᱨᱤ ᱫᱟᱲᱮᱭᱟᱫᱮᱭᱟ ᱱᱚᱣᱟ ᱠᱷᱟᱹᱛᱤᱨ ᱛᱮ, ᱤᱧ ᱠᱮᱢᱯ ᱤᱧ ᱪᱟᱞᱟᱣ ᱮᱱᱟ, ᱚᱱᱟ ᱚᱲᱟᱜ ᱠᱚ ᱡᱟᱦᱟᱸ ᱠᱚ ᱟᱛᱟᱨ ᱟᱠᱟᱫ ᱚᱱᱟ ᱠᱚᱧ ᱵᱷᱤᱡᱤᱴ ᱠᱮᱜᱼᱟ᱾ ᱤᱱᱟᱹ ᱛᱟᱭᱚᱢ ᱛᱮ ᱚᱱᱟ ᱠᱮᱢᱯ ᱨᱮᱱ ᱡᱟᱦᱟᱸ ᱢᱮᱴᱨᱤᱠ ᱟᱨ ᱦᱟᱭᱟᱨ ᱥᱮᱠᱮᱱᱰᱟᱨᱤ ᱥᱴᱩᱰᱮᱱᱴ ᱠᱚ ᱛᱟᱦᱮᱸ ᱠᱟᱱᱟ, ᱟᱪᱪᱷᱟ᱾ ᱩᱱᱠᱩ ᱥᱚᱸᱜᱮ ᱧᱟᱯᱟᱢ ᱮᱱᱟ᱾ ᱛᱚ ᱤᱱᱟᱹᱜ ᱛᱮᱜᱮ 4 ᱵᱟᱡᱮ ᱥᱚᱢᱚᱭ ᱦᱩᱭᱮᱱᱟ, ᱟᱨ 4 ᱵᱟᱡᱮ ᱛᱟᱭᱚᱢ ᱢᱟ ᱧᱩᱦᱩᱢ ᱞᱮᱱᱠᱷᱟᱱ ᱢᱟ ᱨᱤᱠᱥ ᱦᱚᱸ ᱨᱤᱠᱥ ᱟᱨ ᱠᱟᱨᱯᱷᱤᱭᱩ ᱦᱚᱸ ᱢᱮᱱᱟᱜᱼᱟ᱾ ᱛᱚ ᱚᱲᱟᱜ ᱨᱩᱣᱟᱹᱲ ᱦᱩᱭ ᱟᱹᱫᱤᱧᱟ᱾ ᱟᱫᱚ ᱩᱱᱤ ᱠᱷᱟᱹᱞᱤ ᱩᱱᱤ ᱟᱛᱟᱨ ᱟᱠᱟᱱ ᱦᱟᱲᱟᱢ ᱩᱱᱤ ᱵᱟᱹᱧ ᱵᱷᱤᱡᱤᱴ ᱟᱠᱟᱫᱮᱭᱟ᱾ ᱟᱪᱪᱷᱟ, ᱱᱤᱛᱚᱜ ᱯᱚᱨᱤᱥᱛᱷᱤᱛᱤ ᱪᱮᱫ ᱞᱮᱠᱟ? ᱴᱷᱤᱠ ᱟᱠᱟᱱᱟ ᱡᱚᱛᱚᱣᱟᱜ ᱡᱟᱦᱟᱱᱟᱜ? ᱦᱮᱸ, ᱱᱤᱛᱚᱜ ᱫᱚ ᱱᱟᱦᱟᱜ ᱩᱱᱠᱩᱣᱟᱜ ᱫᱚ ᱱᱤᱛᱚᱜ ᱦᱩᱭᱩᱜ ᱠᱷᱟᱱ ᱫᱚ ᱵᱟᱨᱦᱮ ᱨᱮ ᱦᱩᱭᱩᱜᱼᱟ, ᱩᱱᱠᱩ ᱴᱷᱮᱱ ᱫᱚ ᱟᱨ ᱫᱩᱵᱟᱨᱟ ᱛᱮ ᱵᱟᱝ ᱦᱩᱭᱩᱜᱼᱟ᱾ ᱚᱸᱰᱮ ᱫᱚ ᱴᱟᱭᱤᱴ ᱥᱤᱠᱩᱨᱤᱴᱤ ᱱᱤᱛᱚᱜ ᱢᱮᱱᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱟᱨᱢᱤ ᱰᱤᱯᱞᱚᱭ ᱟᱠᱟᱫ ᱠᱚ ᱵᱞᱮᱠ ᱠᱚᱢᱟᱱᱰᱳ, ᱩᱱᱠᱩ ᱮᱠᱫᱚᱢ 24x7 ᱩᱱᱠᱩ ᱨᱮ ᱯᱩᱨᱟᱹ ᱱᱤᱜᱨᱟᱱᱤ ᱨᱮ ᱢᱮᱱᱟᱜ ᱠᱚᱣᱟ᱾ ᱚᱸᱰᱮ ᱫᱚ ᱡᱟᱦᱟᱱᱟᱜ ᱟᱨ ᱯᱨᱚᱵᱞᱮᱢ ᱫᱚ ᱵᱟᱝ ᱦᱩᱭᱩᱜᱼᱟ᱾ ᱟᱪᱪᱷᱟ, ᱟᱨ ᱢᱤᱫᱴᱟᱝ ᱠᱟᱛᱷᱟ, ᱜᱚᱵᱷᱢᱮᱱᱴ ᱥᱮᱫ ᱠᱷᱚᱱ ᱪᱮᱫ ᱞᱮᱠᱟ ᱜᱚᱲᱚ ᱧᱟᱢᱚᱜ ᱠᱟᱱᱟ ᱱᱤᱛᱚᱜ ᱡᱟᱦᱟᱸᱭ ᱠᱷᱚᱛᱤ ᱟᱠᱟᱱᱟ? ᱜᱚᱵᱷᱢᱮᱱᱴ ᱫᱚ ᱡᱟᱦᱟᱸ ᱚᱠᱚᱭ ᱩᱱᱤ ᱦᱚᱲ ᱡᱟᱦᱟᱸᱭ ᱦᱤᱞᱳᱜ ᱜᱚᱡ ᱮᱱᱟ, ᱦᱮᱸ, 19 ᱛᱟᱹᱨᱤᱠᱷ ᱨᱮ ᱜᱟᱹᱰᱤ ᱛᱮ ᱴᱷᱚᱠᱚᱨ ᱜᱚᱡ ᱮᱱᱟ, ᱦᱮᱸ, ᱩᱱᱤ ᱫᱚ ᱩᱱᱤ ᱧᱟᱢ ᱠᱮᱜᱼᱟ 5 ᱞᱟᱠᱷ, ᱟᱨ ᱵᱟᱹᱠᱤ ᱦᱚᱲ ᱡᱟᱦᱟᱸ ᱛᱤᱱᱟᱹᱜ ᱠᱚ ᱮᱯᱷᱮᱠᱴ ᱟᱠᱟᱱᱟ ᱩᱱᱠᱩ ᱫᱚ ᱮᱱᱦᱤᱞᱳᱜ ᱩᱱᱤ ᱢᱤᱫᱴᱮᱱ ᱢᱚᱱᱛᱨᱤ ᱦᱮᱡ ᱠᱟᱛᱮ 50,000 ᱠᱟᱛᱮ ᱪᱮᱠ ᱮ ᱮᱢ ᱦᱚᱴᱚ ᱠᱟᱜ ᱠᱚᱣᱟ᱾ ᱟᱪᱪᱷᱟ᱾ ᱚᱱᱟ ᱡᱟᱦᱟᱸ 50,000 ᱮᱢ ᱠᱟᱜ ᱠᱚᱣᱟ, 50,000 ᱫᱚ ᱮᱠᱫᱚᱢ ᱵᱟᱝ ᱠᱟᱱᱟ᱾ ᱤᱧ ᱦᱚᱞᱟ ᱦᱚᱸ ᱚᱱᱟ ᱠᱟᱛᱷᱟᱧ ᱢᱤᱰᱤᱭᱟ ᱨᱮᱧ ᱨᱚᱲ ᱟᱠᱟᱫ᱾ ᱦᱮᱸ᱾ 50,000 ᱡᱟᱦᱟᱸ ᱠᱚᱢᱯᱮᱱᱥᱮᱥᱚᱱ ᱧᱩᱛᱩᱢ ᱛᱮ ᱮᱢᱚᱜ ᱠᱟᱱᱟ ᱥᱚᱨᱠᱟᱨ, ᱚᱱᱟ ᱫᱚ ᱤᱭᱟᱹ ᱵᱟᱝ ᱦᱩᱭ ᱠᱟᱱᱟ᱾ ᱟᱫᱚ ᱤᱱᱟᱹ ᱛᱟᱭᱚᱢ ᱛᱮ ᱢᱤᱫᱴᱮᱱ ᱞᱤᱰᱟᱨ ᱛᱟᱦᱮᱸ ᱠᱟᱱᱟ, ᱩᱱᱤ ᱯᱷᱳᱱ ᱠᱟᱛᱮ ᱰᱤᱥᱤ ᱴᱷᱮᱱ ᱠᱷᱚᱵᱚᱨ ᱠᱩᱞ ᱦᱩᱭ ᱟᱠᱟᱱᱟ᱾ ᱟᱫᱚ ᱰᱤᱥᱤ ᱢᱮᱱ ᱠᱟᱜ, ᱦᱳᱭ ᱴᱷᱤᱠ ᱜᱮᱭᱟ ᱱᱟᱦᱟᱜ, ᱟᱫᱚ ᱤᱭᱟᱹ ᱩᱱᱤ ᱢᱮᱱ ᱠᱟᱜ ᱥᱟᱨᱵᱷᱮ ᱦᱩᱭᱩᱜᱼᱟ, ᱥᱟᱨᱵᱷᱮ ᱛᱟᱭᱚᱢ ᱟᱫᱚ ᱡᱟᱦᱟᱸ ᱛᱤᱱᱟᱹᱜ ᱜᱮ ᱯᱟᱲᱟᱜᱼᱟ ᱱᱟᱦᱟᱜ, ᱦᱮᱸ, ᱟᱫᱚ ᱩᱱᱟᱹᱜ ᱜᱟᱱ ᱮᱢᱚᱜ ᱫᱚᱠᱚ ᱢᱮᱱ ᱫᱚᱠᱚ ᱢᱮᱱ ᱠᱟᱜᱼᱟ᱾ ᱟᱫᱚ ᱥᱚᱨᱠᱟᱨᱟᱜ ᱠᱟᱛᱷᱟ ᱟᱨ ᱯᱨᱚᱥᱟᱥᱚᱱᱟᱜ ᱠᱟᱛᱷᱟ ᱨᱮᱫᱚ ᱛᱤᱱᱟᱹᱜ ᱜᱟᱱ ᱛᱤᱱᱟᱹᱜ ᱤᱭᱟᱹ ᱠᱚᱣᱟ, ᱵᱷᱚᱨᱥᱟ ᱠᱚᱣᱟ, ᱯᱟᱹᱛᱭᱟᱹᱣ ᱠᱚᱣᱟ, ᱚᱱᱟᱜᱮ ᱢᱤᱫᱴᱟᱝ ᱠᱟᱛᱷᱟ ᱫᱚ᱾ ᱦᱮᱸ ᱫᱚᱠᱚ ᱦᱮᱸ ᱟᱠᱟᱫ ᱵᱚᱞᱮ ᱠᱚᱢᱯᱮᱱᱥᱮᱥᱚᱱ ᱟᱨᱦᱚᱸ ᱠᱚ ᱮᱢ ᱡᱩᱴᱤᱡᱚᱜᱼᱟ ᱢᱮᱱᱛᱮ᱾ 50,000 ᱴᱟᱠᱟ, ᱢᱟᱱᱮ ᱚᱠᱚᱭ ᱢᱚᱱᱛᱨᱤ ᱮᱢ ᱟᱠᱟᱫ ᱚᱱᱟ ᱫᱚ? ᱱᱚᱣᱟ ᱫᱚ ᱜᱚᱵᱷᱢᱮᱱᱴ ᱥᱮᱫ ᱠᱷᱚᱱ᱾ ᱢᱟᱱᱮ 50,000 ᱴᱟᱠᱟ ᱡᱟᱦᱟᱸᱭ ᱴᱷᱮᱱ ᱦᱮᱡ ᱟᱠᱟᱱᱟ ᱱᱤᱛᱚᱜ? ᱵᱟᱝ ᱦᱮᱡ ᱟᱠᱟᱱᱟ ᱥᱮ? ᱦᱮᱸ, ᱦᱮᱸ, ᱚᱱᱟ ᱫᱚᱠᱚ ᱮᱢ ᱟᱠᱟᱫ ᱠᱚᱣᱟ ᱠᱚ, 50,000 ᱠᱟᱛᱮ ᱫᱚᱠᱚ ᱮᱢ ᱟᱠᱟᱫ ᱠᱚᱣᱟ᱾ 50,000 ᱛᱮ ᱪᱮᱫ ᱦᱩᱭᱩᱜᱼᱟ ᱵᱟᱹᱵᱩ? ᱩᱱᱟᱹᱜ ᱜᱟᱱ ᱥᱩᱠᱨᱤ ᱢᱮᱨᱚᱢ ᱠᱚ ᱤᱭᱟᱹ ᱟᱠᱟᱱᱟ ᱟᱨ ᱪᱮᱫ ᱦᱚᱸ ᱵᱟᱝ ᱪᱮᱫ ᱦᱚᱸ ᱵᱟᱝ ᱦᱩᱭᱩᱜᱼᱟ᱾ ᱚᱱᱟ ᱠᱟᱛᱷᱟ ᱜᱤᱧ ᱢᱮᱱ ᱠᱮᱫᱟ᱾ ᱦᱮᱸ᱾ ᱚᱸᱰᱮ ᱡᱮ ᱱᱤᱛᱚᱜ ᱚᱸᱰᱮ ᱩᱱᱠᱩ ᱠᱚ ᱨᱩᱣᱟᱹᱲ ᱪᱟᱞᱟᱜ ᱟᱠᱚ ᱥᱮ, ᱦᱮᱸ, ᱩᱱᱠᱩ ᱠᱚ ᱨᱩᱣᱟᱹᱲ ᱪᱟᱞᱟᱜ, ᱢᱤᱫᱴᱮᱱ ᱜᱷᱟᱨᱚᱸᱡᱽ ᱨᱮᱜᱮ, ᱡᱟᱦᱟᱸᱴᱟᱜ ᱜᱷᱟᱨᱚᱸᱡᱽ ᱨᱮᱜᱮ 50,000 ᱨᱮ ᱪᱟᱞᱟᱣ ᱞᱮᱱᱠᱷᱟᱱ 50,000 ᱛᱮ ᱚᱲᱟᱜ ᱦᱚᱸ ᱵᱟᱝ ᱦᱩᱭᱩᱜᱼᱟ᱾ 50,000 ᱛᱮ ᱜᱟᱹᱭ ᱰᱟᱝᱨᱟ ᱠᱚ ᱟᱫ ᱠᱟᱱ, ᱩᱱᱠᱩ ᱦᱚᱸ ᱵᱟᱠᱚ ᱠᱤᱨᱤᱧ ᱨᱩᱣᱟᱹᱲᱚᱜᱼᱟ᱾ ᱵᱟᱝ, ᱡᱟᱦᱟᱸᱭ 22 ᱴᱤ ᱥᱩᱠᱨᱤ ᱠᱚ ᱟᱫ ᱠᱟᱱᱟ, ᱩᱱᱠᱩ 22 ᱴᱤ ᱥᱩᱠᱨᱤ, ᱩᱱᱠᱩ ᱥᱩᱠᱨᱤᱭᱟᱜ ᱫᱟᱢ ᱜᱮ ᱢᱟ ᱦᱩᱭᱩᱜ ᱠᱟᱱᱟ ᱠᱚᱢ ᱨᱮᱦᱚᱸ 3, 3.5 ᱞᱟᱠᱷ ᱴᱟᱠᱟ᱾ ᱥᱩᱠᱨᱤ ᱜᱮ᱾ ᱚᱲᱟᱜ ᱟᱛᱟᱨ ᱠᱟᱱᱟ, ᱢᱤᱫᱴᱮᱱ ᱚᱲᱟᱜ, ᱢᱤᱫᱴᱮᱱ ᱱᱚᱛᱮᱱᱟᱜ ᱚᱲᱟᱜ, ᱡᱟᱦᱟᱸ ᱴᱤᱱ ᱟᱨ ᱦᱟᱥᱟ ᱛᱮᱠᱚ ᱡᱮᱨᱮᱲ ᱚᱲᱟᱜᱟ, ᱚᱱᱟ ᱴᱤᱱ ᱟᱨ ᱦᱟᱥᱟ ᱡᱮᱨᱮᱲ ᱚᱲᱟᱜ ᱜᱮ ᱠᱚᱢ ᱥᱮ ᱠᱚᱢ 1.5 ᱞᱟᱠᱷ ᱴᱟᱠᱟ ᱨᱮᱱᱟᱜ ᱠᱷᱚᱨᱪᱟ ᱛᱟᱦᱮᱸ ᱠᱟᱱᱟ᱾ ᱠᱷᱚᱨᱪᱟ ᱛᱟᱦᱮᱸ ᱠᱟᱱᱟ᱾ ᱠᱚᱢ ᱥᱮ ᱠᱚᱢ, ᱦᱮᱸ᱾ ᱦᱮᱸ, ᱦᱮᱸ᱾ ᱟᱨ ᱤᱱᱟᱹ ᱛᱟᱭᱚᱢ ᱡᱟᱦᱟᱸ ᱯᱟᱠᱟ ᱚᱲᱟᱜ ᱠᱟᱱᱟ, ᱯᱟᱠᱟ ᱚᱲᱟᱜ ᱢᱟ ᱢᱤᱫᱴᱮᱱ ᱵᱟᱨᱭᱟ ᱨᱩᱢ ᱦᱚᱸ ᱡᱩᱫᱤ ᱯᱟᱠᱟ ᱚᱲᱟᱜ ᱠᱟᱱᱟ, ᱮᱸᱰᱮᱠᱷᱟᱱ ᱢᱟ ᱠᱚᱢ ᱥᱮ ᱠᱚᱢ 7 ᱞᱟᱠᱷ, 5 ᱞᱟᱠᱷ ᱠᱷᱚᱱ 7 ᱞᱟᱠᱷ ᱵᱷᱤᱛᱨᱤ ᱨᱮ ᱦᱤᱡᱩᱜᱼᱟ᱾ ᱮᱠᱫᱚᱢ, ᱮᱠᱫᱚᱢ, ᱤᱱᱟᱹ ᱛᱟᱭᱚᱢ ᱚᱲᱟᱜ ᱵᱷᱤᱛᱨᱤ ᱨᱮ ᱯᱷᱟᱨᱱᱤᱪᱟᱨ ᱛᱟᱦᱮᱱ ᱠᱟᱱᱟ, ᱢᱤᱫᱴᱮᱱ ᱚᱲᱟᱜ ᱨᱮ ᱵᱟᱨᱭᱟ ᱯᱟᱞᱮᱝ ᱞᱚ ᱠᱟᱱᱟ, ᱯᱟᱞᱮᱝ ᱨᱮᱱᱟᱜ ᱫᱟᱢ ᱜᱮ ᱢᱟ 40,000 ᱦᱩᱭᱩᱜᱼᱟ᱾ ᱟᱪᱪᱷᱟ ᱵᱟᱹᱵᱩ, ᱴᱷᱤᱠ ᱜᱮᱭᱟ, ᱜᱚᱵᱷᱢᱮᱱᱴ ᱥᱮᱫ ᱠᱷᱚᱱ ᱟᱵᱚ ᱱᱚᱣᱟ ᱜᱮ ᱟᱣᱟᱡᱽ ᱩᱴᱷᱟᱹᱣ ᱢᱟ ᱡᱮ ᱪᱮᱫ ᱞᱮᱠᱟᱨᱮ ᱜᱚᱵᱷᱢᱮᱱᱴ ᱴᱷᱮᱱ ᱠᱷᱚᱱ ᱢᱟᱱᱮ ᱚᱱᱠᱟᱱ ᱠᱚ ᱧᱟᱢ ᱢᱟ ᱡᱮ ᱩᱱᱠᱩᱣᱟᱜ ᱡᱟᱦᱟᱸ ᱛᱤᱱᱟᱹᱜ ᱜᱮ ᱠᱷᱚᱛᱤ ᱢᱮᱱᱟᱜᱼᱟ ᱚᱱᱟ ᱯᱩᱨᱩᱱᱚᱜ ᱢᱟ᱾ ᱴᱷᱤᱠ ᱜᱮᱭᱟ, ᱱᱤᱛᱚᱜ ᱢᱟ ᱵᱟᱲᱟᱭ ᱡᱟᱦᱟᱸ ᱛᱤᱱᱟᱹᱜ ᱜᱚᱵᱷᱢᱮᱱᱴ ᱮ ᱮᱢᱚᱜ ᱨᱮᱦᱚᱸ ᱢᱟᱱᱮ ᱩᱱᱤ 1 ᱠᱳᱴᱤ ᱮᱢᱚᱜ ᱢᱟ ᱥᱮ, ᱯᱩᱨᱩᱱ ᱫᱚ ᱵᱟᱝ ᱦᱩᱭᱩᱜᱼᱟ᱾ ᱡᱟᱦᱟᱸ ᱠᱚ ᱟᱫ ᱟᱠᱟᱫᱼᱟ ᱱᱤᱡᱮᱨᱟᱜ ᱢᱚᱱᱮ ᱨᱮᱱᱟᱜ ᱡᱤᱱᱤᱥ ᱠᱟᱱᱟ, ᱩᱱᱤ ᱡᱩᱫᱤ ᱟᱫ ᱟᱠᱟᱫᱼᱟᱭ ᱮᱱᱠᱷᱟᱱ ᱡᱟᱦᱟᱸ ᱛᱤᱱᱟᱹᱜ ᱴᱟᱠᱟᱭ ᱮᱢᱚᱜ ᱨᱮᱦᱚᱸ ᱚᱱᱟ ᱫᱚ ᱵᱟᱝ ᱯᱩᱨᱟᱹᱜᱼᱟ᱾ ᱮᱱᱛᱮ ᱨᱮᱦᱚᱸ ᱱᱤᱛᱚᱜ ᱡᱚᱠᱷᱚᱱ ᱫᱩᱠ ᱡᱟᱞᱟ ᱨᱮ ᱢᱮᱱᱟᱜ ᱠᱚᱣᱟ ᱮᱱᱠᱷᱟᱱ ᱱᱟᱥᱮᱱᱟᱜ ᱨᱟᱦᱚᱛ ᱠᱚ ᱧᱟᱢ ᱞᱟᱹᱜᱤᱫ ᱢᱤᱫᱴᱟᱝ ᱵᱮᱥ ᱮᱢᱟᱣᱩᱱᱴ ᱠᱤᱱᱛᱩ ᱜᱚᱵᱷᱢᱮᱱᱴ ᱮᱢ ᱦᱩᱭᱩᱜᱼᱟ᱾ ᱮᱢᱚᱜ ᱦᱩᱭᱩᱜᱼᱟ, ᱦᱮᱸ᱾ ᱦᱮᱸ᱾ ᱟᱫᱚ ᱟᱵᱚ ᱱᱚᱣᱟ ᱢᱤᱫᱴᱮᱱ ᱵᱚᱱ ᱪᱤᱠᱟᱹᱭᱟ, ᱱᱤᱛᱚᱜ ᱫᱚ ᱰᱤᱡᱤᱴᱟᱞ ᱡᱩᱜᱽ ᱠᱟᱱᱟ, ᱰᱤᱡᱤᱴᱟᱞ ᱯᱨᱚᱴᱮᱥᱴ ᱦᱚᱸ ᱦᱩᱭᱩᱜ ᱡᱟᱹᱨᱩᱲᱟ᱾ ᱦᱮᱸ, ᱦᱮᱸ, ᱦᱮᱸ᱾ ᱰᱤᱡᱤᱴᱟᱞ ᱯᱨᱚᱴᱮᱥᱴ ᱫᱚ ᱱᱚᱝᱠᱟ ᱞᱮᱠᱟ, ᱦᱮᱸ, ᱡᱮ ᱵᱚᱞᱮ ᱟᱵᱚ ᱛᱤᱦᱤᱧ ᱟᱵᱚ ᱡᱚᱛᱚ ᱦᱚᱲ ᱵᱚᱱ ᱵᱟᱲᱟᱭ ᱦᱚᱪᱚ ᱠᱚᱣᱟ, ᱯᱩᱨᱟᱹ ᱚᱞ ᱤᱱᱰᱤᱭᱟ ᱨᱮ ᱟᱵᱚ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱠᱚᱣᱟ, ᱡᱚᱛᱚ ᱦᱚᱲ ᱵᱚᱱ ᱵᱟᱲᱟᱭ ᱦᱚᱪᱚ ᱠᱚᱣᱟ᱾ ᱟᱨ ᱢᱤᱫᱴᱮᱱ ᱯᱳᱥᱴ ᱵᱚᱱ ᱥᱟᱨᱠᱩᱞᱮᱴᱟ, ᱚᱱᱟ ᱯᱳᱥᱴ ᱫᱚ, ᱦᱮᱸ, ᱜᱟᱯᱟ ᱡᱚᱛᱚ ᱦᱚᱲ ᱥᱮᱢ ᱴᱟᱭᱤᱢ ᱨᱮ ᱡᱚᱛᱚ ᱦᱚᱲ ᱯᱳᱥᱴ ᱦᱩᱭᱩᱜᱼᱟ ᱟᱨ ᱦᱮᱥᱴᱮᱜ ᱡᱚᱛᱚ ᱦᱚᱲᱟᱜ ᱥᱮᱢ ᱦᱩᱭᱩᱜ ᱞᱟᱜᱟᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱚᱞᱮ hashtag justice for Santal, hashtag justice for Santal of Assam, ᱦᱮᱸ, ᱢᱟᱱᱮ ᱮᱠᱫᱚᱢ ᱢᱟᱱᱮ ᱚᱱᱟ ᱠᱚᱢᱯᱮᱱᱥᱮᱥᱚᱱ ᱚᱱᱟ ᱠᱚ ᱡᱚᱛᱚ ᱢᱮᱱᱥᱚᱱ ᱦᱩᱭᱩᱜᱼᱟ᱾ ᱳᱠᱮ, ᱳᱠᱮ, ᱳᱠᱮ᱾ ᱡᱚᱛᱚ ᱦᱚᱲ ᱢᱤᱫ ᱫᱚᱢ ᱨᱮ ᱡᱩᱫᱤ 1-1.5 ᱞᱟᱠᱷ ᱵᱚᱱ ᱯᱳᱥᱴᱟ ᱥᱮ, ᱦᱮᱸ, ᱢᱤᱫ ᱫᱚᱢ ᱨᱮ ᱡᱩᱫᱤ ᱥᱮᱢ ᱴᱟᱭᱤᱢ ᱨᱮ ᱡᱩᱫᱤ 1-1.5 ᱞᱟᱠᱷ ᱡᱩᱫᱤ ᱢᱟᱱᱮ ᱦᱮᱥᱴᱮᱜ, ᱥᱮᱢ ᱦᱮᱥᱴᱮᱜ ᱦᱤᱡᱩᱜᱼᱟ ᱥᱮ, ᱦᱮᱸ, ᱛᱚᱵᱮ ᱚᱱᱟ ᱫᱚ ᱪᱮᱠᱟ ᱴᱨᱮᱱᱰᱚᱜᱼᱟ᱾ ᱟᱨ ᱴᱨᱮᱱᱰᱚᱜᱼᱟ, ᱚᱱᱟ ᱫᱚ ᱤᱱᱴᱟᱨᱱᱮᱥᱱᱟᱞ ᱴᱨᱮᱱᱰᱚᱜᱼᱟ᱾ ᱦᱮᱸ᱾ ᱤᱱᱴᱟᱨᱱᱮᱥᱱᱟᱞ ᱴᱨᱮᱱᱰ ᱞᱮᱱᱠᱷᱟᱱ ᱛᱚᱵᱮ ᱚᱴᱳᱢᱮᱴᱤᱠᱞᱤ ᱤᱱᱴᱟᱨᱱᱮᱥᱱᱟᱞ ᱢᱤᱰᱤᱭᱟ ᱨᱮ ᱪᱟᱞᱟᱜᱼᱟ᱾ ᱟᱨ ᱤᱱᱴᱟᱨᱱᱮᱥᱱᱟᱞ ᱢᱤᱰᱤᱭᱟ ᱨᱮ ᱡᱚᱠᱷᱚᱱ ᱱᱚᱣᱟ ᱱᱤᱭᱩᱡᱽ ᱦᱤᱡᱩᱜᱼᱟ, ᱦᱮᱸ, ᱛᱚᱵᱮ ᱠᱷᱟᱱ ᱫᱚ ᱚᱴᱳᱢᱮᱴᱤᱠᱞᱤ ᱦᱤᱭᱩᱢᱮᱱ ᱨᱟᱭᱤᱴ ᱠᱚ ᱠᱷᱚᱵᱚᱨ ᱠᱚ ᱧᱟᱢᱟ᱾ ᱦᱮᱸ, ᱟᱨ ᱦᱮᱸ, ᱦᱤᱭᱩᱢᱮᱱ ᱨᱟᱭᱤᱴ ᱠᱚ ᱧᱟᱢ ᱞᱮᱠᱷᱟᱱ ᱦᱤᱭᱩᱢᱮᱱ ᱨᱟᱭᱤᱴ ᱢᱟ ᱡᱟᱦᱟᱸ ᱞᱮᱠᱟ ᱨᱮᱦᱚᱸ ᱠᱚ ᱠᱟᱹᱢᱤ ᱜᱮᱭᱟ ᱠᱚ᱾ ᱟᱫᱚ ᱛᱤᱨᱮᱵᱚ ᱠᱚᱨᱟᱣᱟ, ᱚᱱᱟ ᱥᱟᱱᱟᱢ ᱦᱚᱲ ᱵᱟᱲᱟᱭ ᱦᱚᱪᱚ ᱦᱩᱭᱩᱜᱼᱟ ᱥᱮ, ᱢᱤᱫ ᱫᱚᱢ ᱛᱮ᱾ ᱦᱮᱸ, ᱛᱤᱦᱤᱧ ᱤᱧ ᱦᱟᱸᱜ ᱚᱱᱟ ᱯᱳᱥᱴ ᱤᱧ ᱵᱮᱱᱟᱣ ᱮᱭᱟᱹᱧ, ᱦᱮᱸ, ᱵᱮᱱᱟᱣ ᱠᱟᱛᱮ ᱟᱢ ᱦᱚᱧ ᱵᱷᱮᱡᱟ ᱟᱢᱟ, ᱡᱚᱛᱚ ᱦᱚᱲᱤᱧ ᱵᱷᱮᱡᱟ ᱟᱠᱚᱣᱟ, ᱫᱤᱱᱟᱹᱢ ᱵᱮᱞᱟ ᱡᱚᱛᱚ ᱦᱚᱲ ᱵᱚᱱ ᱥᱟᱨᱠᱩᱞᱮᱴᱟ, ᱛᱤᱦᱤᱧ ᱵᱚᱱ ᱥᱟᱨᱠᱩᱞᱮᱴᱟ᱾ ᱛᱤᱦᱤᱧ ᱥᱟᱨᱠᱩᱞᱮᱴ ᱠᱟᱛᱮ ᱜᱟᱯᱟ ᱫᱚ ᱡᱚᱛᱚ ᱦᱚᱲ ᱵᱚᱱ ᱯᱳᱥᱴᱟ᱾ ᱴᱷᱤᱠ ᱜᱮᱭᱟ, ᱴᱷᱤᱠ ᱜᱮᱭᱟ ᱵᱟᱹᱵᱩ᱾ ᱦᱮᱸ᱾ ᱴᱷᱤᱠ ᱜᱮᱭᱟ ᱵᱟᱹᱵᱩ, ᱢᱟ ᱟᱨᱦᱚᱸ ᱱᱟᱜ ᱟᱯᱰᱮᱴ ᱞᱟᱝ ᱜᱟᱞᱢᱟᱨᱟᱜᱼᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱢᱟ, ᱴᱷᱤᱠ᱾ ᱴᱷᱤᱠ, ᱴᱷᱤᱠ᱾